ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱞᱳᱠᱥᱚᱵᱷᱟ ᱨᱮ ᱡᱷᱟᱲᱜᱨᱟᱢ ᱨᱮᱱ ᱢᱟᱱᱚᱛᱟᱱ ᱮᱢᱯᱤ ᱠᱩᱱᱟᱨ ᱦᱮᱢᱵᱨᱚᱢ ᱥᱟᱱᱛᱟᱲᱤ ᱛᱮ ᱚᱞᱚᱜ ᱯᱚᱲᱦᱚᱱ ᱞᱟᱹᱜᱤᱫ ᱵᱷᱮᱜᱟᱨ ᱮᱰᱩᱠᱮᱥᱚᱱ ᱵᱳᱨᱰ ᱵᱮᱱᱟᱣ ᱨᱮᱭᱟᱜ ᱠᱷᱚᱡᱽ ᱮ ᱫᱚᱦᱚ ᱠᱮᱫᱟ᱾ ᱠᱩᱱᱟᱨ ᱦᱮᱢᱵᱨᱚᱢ, ᱠᱩᱱᱟᱨ ᱦᱮᱢᱵᱨᱚᱢ᱾ Thank you very much, Speaker Sahib, for giving me the opportunity to raise a matter of urgent for my constituency. Sir, Santal peoples are mainly inhabitant of Assam, Bihar, Jharkhand, Odisha, Tripura and West Bengal. They are scattered almost every states in the country, including NCT and NCT of Delhi. Santal peoples are also living in our neighboring countries like Bangladesh, Nepal, Bhutan, Myanmar, etc. More than 1 crore people speak in Santali language in India. The language is included in 8th schedule of the constitution in the year 2003. The Santals are being taught in primary to university level from 2008 in West Bengal under the State Government Education Board. In the 40 Santali medium high school and 45 colleges are teaching Santali language in West Bengal. There are no separate board. So I request to the concerned minister to set up a separate board for Santali medium schools. Thank you. ᱢᱟᱱᱚᱛᱟᱱ ᱮᱢᱯᱤ ᱮᱥ ᱮᱥ ᱟᱞᱩᱣᱟᱞᱤᱭᱟ ᱞᱳᱠᱥᱚᱵᱷᱟ ᱨᱮ ᱠᱷᱚᱡᱽ ᱮ ᱫᱚᱦᱚ ᱠᱮᱫᱟ ᱥᱟᱱᱛᱟᱲᱤ ᱯᱟᱹᱨᱥᱤ ᱛᱮᱦᱚᱸ ᱠᱳᱣᱥᱚᱞ ᱵᱤᱠᱟᱥ ᱯᱨᱚᱥᱤᱠᱠᱷᱚᱱ ᱠᱚᱨᱮ ᱥᱤᱠᱷᱟᱹᱣ ᱦᱩᱭᱩᱜ ᱢᱟ᱾ जिले से आता हूं। बर्धमान जिला, बीरभूम जिला, बांकुड़ा, पुरुलिया और झारग्राम और उत्तर बंगाल, यहां पर बहुत सारे आदिवासी क्षेत्र हैं। मेरा माननीय मंत्री महोदय से सिर्फ इतना ही जानना है कि कौशल विकास प्रशिक्षण, जबकि हमारी प्रधानमंत्री नरेंद्र मोदी जी ने मातृभाषा में इस तरह के प्रशिक्षण देने का प्रावधान रखा है, तो आदिवासी क्षेत्रों में कौशल विकास प्रशिक्षण के जो केंद्र बने हैं, वहां क्या संथाली टीचर हैं? संथाली भाषा में उनको प्रशिक्षण दिया जा रहा है? अगर नहीं दिया जा रहा है, तो वो देने की प्रबंध करें। ᱵᱷᱟᱨᱚᱛ ᱡᱟᱠᱟᱛ ᱥᱟᱱᱛᱟᱲᱤ ᱚᱱᱚᱞᱤ ᱜᱟᱶᱛᱟ ᱟᱨ ᱮᱥᱮᱠᱟ ᱯᱚᱪᱷᱤᱢ ᱵᱟᱝᱞᱟ ᱪᱟᱸᱜᱟ ᱫᱚ ᱫᱤᱞᱞᱤ ᱨᱮ ᱛᱟᱞᱢᱟ ᱥᱚᱨᱠᱟᱨ ᱨᱮᱱ ᱴᱨᱟᱭᱵᱟᱞ ᱮᱯᱷᱮᱭᱟᱨᱥ ᱢᱚᱱᱛᱨᱤ ᱢᱟᱱᱚᱛᱟᱱ ᱚᱨᱡᱩᱱ ᱢᱩᱱᱰᱟ ᱥᱟᱶ ᱠᱚ ᱧᱟᱯᱟᱢ ᱮᱱᱟ᱾ ᱯᱟᱨᱚᱢᱮᱱ 15 ᱰᱤᱥᱮᱢᱵᱚᱨ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱯᱷᱚᱨᱮᱥᱴ ᱨᱮᱥᱴ ᱦᱟᱣᱩᱥ ᱨᱮ ᱵᱤᱨ ᱦᱟᱹᱛᱤ ᱵᱟᱧᱪᱟᱣ ᱟᱨ ᱢᱟᱹᱱᱢᱤᱭᱟᱜ ᱫᱚᱨᱤᱵ ᱱᱟᱥᱟᱣ ᱨᱩᱠᱷᱤᱭᱟᱹ ᱵᱟᱨᱮᱛᱮ ᱜᱟᱞᱢᱟᱨᱟᱣ ᱦᱩᱭ ᱮᱱᱟ᱾ ᱱᱚᱣᱟ ᱜᱟᱞᱢᱟᱨᱟᱣ ᱨᱮ ᱵᱤᱨ ᱵᱟᱧᱪᱟᱣ ᱠᱚᱢᱤᱴᱤ ᱟᱨ ᱵᱟᱸᱠᱩᱲᱟ ᱥᱟᱣᱩᱛᱷ ᱰᱤᱵᱷᱤᱥᱚᱱ DFO ᱤ ᱵᱤᱡᱚᱭ ᱠᱩᱢᱟᱨ, ᱡᱮᱞᱟ ᱯᱚᱨᱤᱥᱚᱫ ᱵᱤᱨ ᱵᱩᱨᱩ ᱵᱤᱵᱷᱟᱜᱽ ᱠᱚᱨᱢᱟᱫᱷᱚᱠᱠᱷᱚ ᱪᱚᱱᱫᱚᱱᱟ ᱚᱫᱷᱤᱠᱟᱨᱤ ᱥᱟᱶᱛᱮ ᱤᱞᱮᱠᱴᱨᱤᱠ, ᱯᱩᱞᱤᱥ, ᱯᱚᱧᱪᱟᱭᱮᱛ ᱯᱨᱚᱫᱷᱟᱱ ᱠᱚᱦᱚᱸ ᱥᱮᱴᱮᱨ ᱠᱚ ᱛᱟᱦᱮᱸ ᱠᱟᱱᱟ᱾ ᱨᱩᱫᱽᱲᱟ ᱜᱨᱟᱢ ᱯᱚᱧᱪᱟᱭᱮᱛ ᱯᱨᱚᱫᱷᱟᱱ ᱢᱟᱱᱚᱛᱤᱭᱟᱹ ᱪᱚᱢᱯᱟ ᱵᱟᱥᱠᱮ ᱞᱟᱹᱭ ᱠᱮᱫᱟᱭ, ᱡᱷᱚᱛᱚ ᱦᱚᱲ ᱠᱚᱜᱮ ᱡᱚᱦᱟᱨ᱾ ᱨᱟᱱᱤᱵᱟᱸᱫᱷ ᱵᱞᱚᱠ ᱠᱷᱚᱱᱟᱜ ᱵᱟ ᱥᱟᱵ ᱰᱤᱵᱷᱤᱥᱚᱱ ᱠᱷᱚᱱᱟᱜ᱾ ᱠᱟᱨᱚᱱ ᱦᱩᱭᱩᱜ ᱠᱟᱱᱟ, ᱱᱚᱰᱮ ᱫᱚ ᱡᱟᱣᱨᱟ ᱞᱮᱱᱟᱞᱮ, ᱢᱟᱱᱮ ᱦᱟᱹᱛᱤ, ᱢᱟᱱᱮ ᱟᱵᱚ ᱫᱤᱥᱚᱢ ᱨᱮ ᱦᱟᱹᱛᱤ ᱠᱚ ᱦᱤᱡᱩᱜ ᱠᱟᱱᱟ, ᱦᱟᱹᱛᱤ ᱠᱚ ᱡᱮᱱᱚ ᱢᱟᱱᱮ ᱠᱷᱚᱭ ᱠᱷᱚᱛᱤ ᱵᱟᱝ, ᱦᱚᱲᱟᱜ ᱵᱟᱝ ᱠᱷᱚᱭ ᱠᱷᱚᱛᱤ ᱦᱩᱭᱩᱜ ᱢᱟ, ᱚᱱᱟ ᱡᱚᱱᱱᱮ ᱥᱚᱪᱮᱛᱚᱱ ᱞᱟᱹᱜᱤᱫ ᱢᱤᱫᱴᱮᱱ ᱥᱟᱵ ᱰᱤᱵᱷᱤᱥᱚᱱᱟᱞ ᱥᱮᱱᱴᱟᱨ ᱠᱷᱚᱱ ᱢᱤᱫᱴᱮᱱ ᱢᱟᱱᱮ ᱟᱞᱳᱪᱚᱱᱟ ᱛᱟᱦᱮᱸ ᱞᱮᱱᱟ᱾ ᱢᱟᱱᱮ ᱟᱞᱳᱪᱚᱱᱟ ᱫᱚ ᱱᱤᱭᱟᱹ ᱜᱮ, ᱢᱟᱱᱮ ᱟᱵᱚ ᱵᱤᱨ ᱫᱤᱥᱚᱢ ᱨᱮᱱ ᱦᱚᱲ ᱫᱚ ᱢᱟᱱᱮ ᱡᱷᱚᱛᱚ ᱫᱚ ᱵᱟᱵᱚᱱ ᱵᱩᱡᱟ, ᱵᱩᱡᱽ ᱨᱮᱱᱟᱜ ᱫᱚᱨᱠᱟᱨ᱾ ᱡᱮᱦᱮᱛᱩ ᱵᱚᱱ ᱠᱚᱢᱤᱴᱤ ᱠᱚ ᱦᱮᱱᱟᱜ ᱠᱚᱣᱟ, ᱵᱚᱱ ᱠᱚᱢᱤᱴᱤ ᱠᱚ ᱢᱟᱱᱮ ᱱᱚᱣᱟ ᱜᱮ ᱵᱩᱡᱽ ᱨᱮᱱᱟᱜ ᱫᱚᱨᱠᱟᱨ ᱡᱮ ᱢᱟᱱᱮ ᱡᱮ ᱟᱵᱚ ᱚᱧᱪᱚᱞ ᱨᱮ ᱦᱟᱹᱛᱤ ᱠᱚ ᱦᱤᱡᱩᱜ ᱠᱟᱱᱟ, ᱦᱟᱹᱛᱤ ᱧᱮᱞ ᱛᱮᱵᱚᱱ ᱪᱟᱞᱟᱜᱼᱟ, ᱧᱮᱧᱮᱞ ᱵᱚᱱ ᱪᱟᱞᱟᱜᱼᱟ, ᱚᱱᱟ ᱫᱚ ᱵᱟᱝ᱾ ᱠᱟᱨᱚᱱ ᱟᱵᱚ ᱜᱮ ᱦᱟᱹᱛᱤ ᱥᱚᱸᱜᱮ ᱢᱟᱱᱮ ᱮᱢᱚᱱ ᱥᱩᱱᱫᱚᱨ ᱵᱮᱵᱚᱦᱟᱨ ᱦᱩᱭᱩᱜᱼᱟ, ᱢᱟᱱᱮ ᱡᱟᱦᱟᱸ ᱨᱟᱥᱛᱟ ᱛᱮᱠᱚ ᱪᱟᱞᱟᱜᱼᱟ, ᱚᱱᱟ ᱨᱟᱥᱛᱟ ᱛᱮᱜᱮ ᱢᱟᱱᱮ ᱪᱟᱞᱟᱣ ᱠᱟᱛᱮ ᱠᱚ ᱢᱟᱱᱮ ᱪᱟᱞᱟᱣ ᱪᱟᱵᱟᱜ ᱢᱟ ᱚᱱᱱᱚ ᱮᱴᱟᱜ ᱫᱤᱥᱚᱢ᱾ ᱢᱟᱱᱮ ᱮᱢᱚᱱ ᱜᱮ ᱚᱥᱩᱵᱤᱫᱷᱟ ᱦᱩᱭᱩᱜ ᱠᱟᱱᱟ, ᱢᱟᱱᱮ ᱟᱵᱚ ᱩᱱᱠᱩ ᱦᱚᱸᱵᱚᱱ ᱠᱷᱮᱪᱲᱟᱣ ᱠᱚᱣᱟ, ᱟᱵᱚ ᱦᱚᱸᱵᱚᱱ ᱠᱷᱮᱪᱲᱟᱜᱼᱟ, ᱚᱱᱟ ᱦᱚᱛᱮᱡ ᱛᱮ᱾ ᱟᱨ ᱢᱤᱫᱴᱮᱱ ᱦᱩᱭᱩᱜ ᱠᱟᱱᱟ, ᱟᱵᱚ ᱫᱤᱥᱚᱢ ᱨᱮᱫᱚ ᱢᱟᱱᱮ ᱡᱷᱚᱛᱚ ᱦᱚᱲ ᱫᱚ ᱯᱟᱭᱠᱷᱟᱱᱟ ᱵᱟᱛᱷᱨᱩᱢ ᱵᱟᱵᱚᱱ ᱵᱮᱵᱚᱦᱟᱨᱟ, ᱚᱱᱟ ᱦᱚᱛᱮᱡ ᱛᱮᱦᱚᱸ ᱢᱟᱱᱮ ᱟᱵᱚ ᱩᱱᱠᱩ ᱴᱷᱮᱱ ᱵᱚᱱ ᱜᱚᱡ ᱦᱚᱪᱚᱜ ᱠᱟᱱᱟ, ᱠᱤᱱᱛᱩ ᱟᱵᱚ ᱫᱚ ᱵᱮᱵᱚᱦᱟᱨ ᱫᱚᱨᱠᱟᱨ᱾ ᱛᱟᱦᱚᱞᱮ ᱚᱱᱟ ᱠᱚ ᱫᱤᱠ ᱫᱤᱭᱮ ᱡᱩᱫᱤ ᱥᱚᱪᱮᱛᱚᱱ ᱡᱩᱫᱤ ᱵᱚᱱ ᱦᱩᱭᱩᱜᱼᱟ, ᱚᱵᱚᱥᱥᱳᱭ ᱟᱵᱚ ᱱᱟᱯᱟᱭ ᱠᱟᱹᱢᱤ ᱵᱚᱱ ᱦᱩᱭᱩᱜᱼᱟ, ᱢᱟᱱᱮ ᱵᱷᱚᱵᱤᱥᱥᱚᱛ ᱨᱮ᱾ ᱢᱟᱛᱠᱚᱢ ᱠᱚ, ᱚᱱᱟ ᱠᱚ ᱢᱟᱱᱮ ᱚᱱᱟ ᱠᱚ ᱦᱟᱞᱟᱝ ᱠᱷᱟᱹᱛᱤᱨ ᱡᱮ ᱚᱱᱮ ᱵᱤᱨ ᱵᱚᱱ ᱨᱟᱯᱟᱜᱟ, ᱚᱱᱟ ᱫᱚ ᱵᱟᱝ᱾ ᱟᱵᱚ ᱫᱚ ᱟᱵᱚ ᱫᱤᱥᱚᱢ ᱨᱮ ᱟᱵᱚᱣᱟᱜ ᱢᱟᱱᱮ ᱵᱤᱨ ᱜᱟᱡᱟᱲ ᱨᱮ ᱛᱤᱱᱟᱹᱜ ᱨᱚᱠᱚᱢ ᱡᱚᱱᱛᱨᱩ ᱦᱮᱱᱟᱜ ᱠᱚᱣᱟ, ᱚᱱᱟ ᱠᱚ ᱢᱟᱱᱮ ᱵᱷᱟᱜᱮ ᱛᱟᱦᱮᱱ ᱞᱟᱹᱜᱤᱫ ᱟᱵᱚᱣᱟᱜ ᱚᱵᱚᱥᱥᱳᱭ ᱥᱚᱪᱮᱛᱚᱱ ᱫᱚᱨᱠᱟᱨ᱾ ᱟᱨ ᱚᱱᱟ ᱫᱚ ᱟᱛᱳ ᱟᱛᱳ ᱥᱚᱪᱮᱛᱚᱱ ᱫᱚᱨᱠᱟᱨ᱾ ᱚᱱᱟᱜᱮ ᱤᱧᱟᱹᱜ ᱡᱚᱦᱟᱨ᱾ ᱡᱷᱚᱛᱚ ᱦᱚᱲ ᱱᱟᱯᱟᱭ ᱛᱟᱦᱮᱱ ᱯᱮ ᱟᱨ ᱱᱚᱝᱠᱟ ᱜᱮ ᱠᱟᱹᱢᱤ ᱛᱟᱵᱚᱱ ᱯᱮ᱾ ᱡᱮᱢᱚᱱ ᱟᱞᱮ ᱜᱨᱟᱢ ᱥᱚᱝᱥᱚᱫ ᱢᱤᱴᱤᱝ ᱞᱮ ᱪᱟᱞᱟᱜᱼᱟ, ᱯᱟᱲᱟ ᱵᱳᱭᱴᱷᱚᱠ ᱞᱮ ᱪᱟᱞᱟᱜᱼᱟ, ᱚᱱᱟ ᱠᱚ ᱢᱟᱱᱮ ᱜᱨᱟᱢ ᱥᱚᱝᱥᱚᱫ, ᱜᱨᱟᱢ ᱥᱚᱵᱷᱟ, ᱚᱱᱟ ᱠᱚ ᱢᱤᱴᱤᱝ ᱞᱮ ᱪᱟᱞᱟᱣ ᱞᱮᱱᱠᱷᱟᱱ ᱚᱵᱚᱥᱥᱳᱭ ᱞᱮ ᱥᱚᱪᱮᱛᱚᱱ ᱫᱟᱲᱮᱭᱟᱜᱼᱟ᱾ ᱟᱞᱮ ᱫᱚᱞᱮ ᱥᱚᱪᱮᱛᱚᱱ ᱫᱟᱲᱮᱭᱟᱠᱚᱣᱟ ᱥᱚᱵ ᱥᱚᱢᱚᱭ ᱨᱮ, ᱠᱤᱱᱛᱩ ᱱᱚᱣᱟ ᱜᱮ ᱦᱚᱲᱟᱜ ᱢᱟᱱᱮ ᱟᱨᱚ ᱵᱩᱡᱷᱟᱹᱣ ᱨᱮᱱᱟᱜ ᱫᱚᱨᱠᱟᱨ, ᱟᱠᱚᱣᱟᱜ ᱢᱚᱱᱮ ᱨᱮ ᱡᱟᱦᱟᱸ ᱢᱟᱱᱮ ᱤᱭᱟᱹ ᱫᱚᱨᱠᱟᱨ, ᱢᱟᱱᱮ ᱠᱟᱹᱢᱤ ᱫᱚᱨᱠᱟᱨ, ᱚᱱᱟ ᱡᱮᱱᱚ ᱴᱷᱤᱠ ᱥᱚᱢᱚᱭ ᱠᱚ ᱵᱩᱡᱷᱟᱹᱣ ᱢᱟ᱾ ᱚᱱᱟᱧ ᱞᱟᱹᱭᱟ, ᱤᱧ ᱫᱚ ᱱᱟᱦᱟᱜ ᱤᱧ ᱵᱩᱡᱷᱟᱹᱣ ᱦᱚᱴᱚ ᱠᱮᱫ ᱠᱚᱣᱟ, ᱠᱤᱱᱛᱩ ᱩᱱᱠᱩ ᱡᱩᱫᱤ ᱵᱟᱠᱚ ᱵᱩᱡᱷᱟᱹᱣ ᱠᱷᱟᱡ, ᱤᱧ ᱱᱟᱦᱟᱜ ᱤᱧ ᱡᱚᱢ ᱦᱚᱪᱚ ᱠᱮᱫ ᱠᱚᱣᱟ, ᱧᱩ ᱦᱚᱪᱚ ᱠᱮᱫ ᱠᱚᱣᱟ, ᱠᱤᱱᱛᱩ ᱩᱱᱠᱩ ᱫᱚ ᱡᱚᱢ ᱧᱩ ᱠᱟᱛᱮ ᱠᱚ ᱵᱩᱡᱷᱟᱹᱣ ᱢᱟ ᱡᱮ ᱱᱚᱣᱟ ᱫᱚ ᱱᱚᱝᱠᱟᱱᱟᱜ ᱜᱮᱭᱟ, ᱚᱱᱠᱟᱱᱟᱜ ᱜᱮᱭᱟ, ᱛᱚᱵᱮ ᱛᱚᱞᱤᱧ ᱵᱩᱡᱟ ᱡᱮ ᱦᱮᱸ, ᱟᱠᱚ ᱠᱚ ᱵᱩᱡᱷᱟᱹᱣ ᱠᱟᱫᱟ᱾ ᱟᱫᱚ ᱟᱹᱞᱤᱧ ᱡᱩᱫᱤ ᱵᱟᱨ ᱵᱟᱨ ᱵᱩᱡᱷᱟᱹᱣ ᱠᱟᱛᱮ ᱡᱩᱫᱤ ᱵᱟᱹᱞᱤᱧ ᱵᱩᱡᱷᱟᱹᱣ ᱫᱟᱲᱮᱭᱟᱜᱼᱟ, ᱟᱫᱚ ᱠᱤᱪᱷᱩ ᱠᱚᱨᱟᱨ ᱵᱟᱹᱱᱩᱜᱼᱟ, ᱠᱤᱱᱛᱩ ᱱᱤᱡᱮᱨᱟᱜ ᱵᱩᱡᱷᱟᱹᱣ ᱛᱮᱜᱮ ᱵᱩᱡᱷᱟᱹᱣ ᱦᱩᱭᱩᱜᱼᱟ, ᱚᱱᱟᱜᱮ ᱦᱩᱭᱩᱜ ᱠᱟᱱᱟ ᱢᱟᱨᱟᱝ ᱠᱟᱛᱷᱟ᱾ ᱢᱟᱱᱚᱛᱟᱱ ᱰᱤᱮᱯᱷᱳ ᱤ ᱵᱤᱡᱚᱭ ᱠᱩᱢᱟᱨ ᱞᱟᱹᱭ ᱠᱮᱫᱟᱭ, এটা যে মিটিং আজকে হলো, এটা আমরা একটা এলিফ্যান্ট ইলেকট্রোকিউশন জন্য একটা মিটিংটা আমরা করেছি এখানে। এই মিটিংটা কেন করেছি? এটা অ্যাওয়ারনেস ক্রিয়েট করতে হবে লোকের মধ্যে। এই জন্য আমরা সবাইকে ডেকেছি, আমাদের জেএফএমসি মেম্বার্সগুলো ডেকেছি, আর লোকাল সেলফ গভর্নমেন্ট থেকে প্রধানদেরকে ডেকেছি এখানে, আর পুলিশ থেকে রিপ্রেজেন্টেটিভ আছে, আর অ্যাডমিনিস্ট্রেটিভ থেকে রিপ্রেজেন্টেটিভ আছে, আর আমাদের রেঞ্জ অফিসার, বিট অফিসার আছেন, আর আমাদের এনজিওকেও ডেকেছি এখানে। এটা আমরা কেন ডেকেছি? প্রত্যেক বছর কি হয়, বৃষ্টির পরে ইলেকট্রিক্যাল ওয়্যার একটু লো হ্যাঙ্গিং হয়। এটা একটু আমরা আগে অ্যাকশন নিলে এলিফ্যান্ট মৃত্যুটা আমরা কম করতে পারবো এই কারণ জন্য। এই জন্য এখন আজকে ইলেকট্রিক্যাল ডিপার্টমেন্ট থেকে ডিভিশনাল ম্যানেজারও এসেছিলেন এখানে। আমরা এখানে আজকে আলোচনা হয়েছিল, যেটা আমরা একটা কমিটি ফর্ম করে আইডেন্টিফাই করবো যেখানে যেখানে এরকম লো হ্যাঙ্গিং ওয়্যার হচ্ছে। ও কমিটি কি করবে, ফরেস্টে সার্ভে করবে, যেখানে হচ্ছে তাড়াতাড়ি ইনফরমেশন দিয়ে দেবে, সো that আমরা তাড়াতাড়ি ওটা কারেকশন করিয়ে দেবো আর হাতিকেও এই মৃত্যু থেকে আমরা বাঁচাতে পারবো। এটা অ্যাওয়ারনেস পৌঁছানোর জন্য আর কমিটি ফর্ম করার জন্য আজকে এই মিটিং হয়েছিল এখানে। ᱫᱷᱚᱱᱭᱚᱵᱟᱫ ᱥᱟᱨ᱾ ঠিক আছে, thank you. ᱮᱱᱮ ᱦᱟᱨᱟ ᱨᱟᱠᱟᱵ ᱯᱷᱩᱴᱵᱚᱞ ᱴᱮᱞᱮᱱᱴ ᱢᱟᱨᱥᱟᱞ ᱠᱤᱥᱠᱩ ᱵᱟᱸᱠᱩᱲᱟ ᱡᱮᱞᱟ ᱨᱮᱭᱟᱜ ᱛᱟᱞᱜᱚᱲᱟ ᱟᱛᱳ ᱨᱮ ᱚᱲᱟᱜ ᱛᱟᱦᱮᱸ ᱠᱟᱱ ᱛᱟᱭᱟ᱾ 2016 ᱥᱟᱞ ᱨᱮ ᱢᱤᱫ ᱮᱠᱥᱤᱰᱮᱱᱴ ᱨᱮ ᱵᱟᱝ ᱨᱩᱣᱟᱹᱲ ᱫᱤᱥᱚᱢ ᱛᱮᱭ ᱪᱟᱞᱟᱣ ᱞᱮᱱᱟ᱾ ᱢᱮᱱᱠᱷᱟᱱ ᱩᱱᱤ ᱨᱮᱱ ᱟᱭᱳ ᱵᱟᱵᱟ, ᱵᱚᱭᱦᱟ ᱢᱤᱥᱨᱟ ᱟᱨ ᱟᱭᱟᱜ ᱛᱟᱞᱜᱚᱲᱟ ᱱᱤᱭᱩ ᱟᱵᱚᱣᱟᱜ ᱜᱟᱶᱛᱟ ᱫᱚ ᱡᱟᱣ ᱥᱮᱨᱢᱟ ᱜᱮ ᱢᱟᱨᱥᱟᱞ ᱠᱤᱥᱠᱩ ᱩᱭᱦᱟᱹᱨ ᱯᱷᱩᱴᱵᱚᱞ ᱴᱩᱨᱱᱟᱢᱮᱱᱴ ᱠᱚ ᱥᱟᱯᱲᱟᱣ ᱟᱹᱜᱩᱭᱮᱫᱟ᱾ ᱱᱮᱥ ᱦᱚᱸ 15 ᱰᱤᱥᱮᱢᱵᱚᱨ ᱦᱤᱞᱳᱜ ᱤᱨᱟᱹᱞ ᱜᱚᱴᱟᱝ ᱫᱚᱞ ᱠᱷᱮᱞᱳᱰ ᱨᱮᱠᱚ ᱥᱮᱞᱮᱫ ᱞᱮᱱᱟ᱾ ᱥᱟᱸᱜᱮ ᱵᱚᱭᱦᱟ ᱯᱷᱩᱴᱵᱚᱞ ᱴᱤᱢ ᱫᱚ ᱯᱚᱱᱰᱤᱛ ᱨᱚᱜᱷᱩᱱᱟᱛᱷ ᱢᱩᱨᱢᱩ ᱩᱭᱦᱟᱹᱨ ᱜᱟᱶᱛᱟ ᱯᱟᱸᱰᱩ ᱠᱟᱛᱮ ᱡᱤᱛᱠᱟᱹᱨ ᱮᱱᱟ᱾ তার স্মৃতির উদ্দেশ্যে এই স্মৃতিশিল্ড এবং 26,000 টাকা দিয়ে ফুটবল। ᱯᱚᱱᱰᱤᱛ ᱨᱚᱜᱷᱩᱱᱟᱛᱷ ᱢᱩᱨᱢᱩ ᱯᱷᱩᱴᱵᱚᱞ ᱴᱤᱢ ᱠᱩᱰᱱᱟ᱾ আজকের ফুটবল টিম। ᱟᱹᱫᱤᱵᱟᱹᱥᱤ ᱠᱚ ᱩᱛᱱᱟᱹᱣ ᱞᱟᱹᱜᱤᱫ ᱵᱮᱱᱟᱣ ᱞᱮᱢᱯᱥ ᱞᱤᱢᱤᱴᱮᱰ ᱫᱚ ᱯᱚᱱᱚᱛ ᱡᱟᱠᱟᱛ ᱟᱹᱫᱤᱵᱟᱹᱥᱤ ᱞᱟᱠᱪᱟᱨ ᱥᱟᱵ ᱨᱟᱠᱟᱵ ᱞᱟᱹᱜᱤᱫ ᱟᱠᱷᱲᱟ ᱠᱚ ᱥᱟᱹᱦᱤ ᱡᱩᱦᱤ ᱠᱮᱫᱟ᱾ ᱚᱱᱠᱟᱜᱮ ᱯᱟᱨᱚᱢᱮᱱ 15 ᱰᱤᱥᱮᱢᱵᱚᱨ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱠᱟᱴᱤᱭᱟᱢ ᱞᱮᱢᱯᱥ ᱨᱮᱦᱚᱸ ᱮᱱᱮᱡ ᱥᱮᱨᱮᱧ ᱧᱮᱞ ᱧᱟᱢ ᱮᱱᱟ᱾ ᱢᱟ ᱮᱱᱠᱷᱟᱱ ᱥᱤᱫᱩ ᱢᱟᱱᱰᱤ ᱟᱨ ᱠᱟᱞᱤᱨᱟᱢ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱱᱤᱵᱮᱫᱤᱛᱟ ᱥᱚᱵᱚᱨ᱾ ᱢᱟᱨᱥᱟᱞ ᱜᱟᱶᱛᱟ ᱨᱮᱱ ᱟᱞᱮ ᱱᱚᱣᱟ ᱠᱟᱴᱤᱭᱟᱢ ᱞᱮᱢᱯᱥ ᱥᱚᱢᱤᱛᱤ ᱯᱟᱦᱴᱟ ᱠᱷᱚᱱ ᱥᱟᱭ ᱥᱟᱭ ᱥᱟᱨᱦᱟᱣ ᱞᱮ ᱪᱟᱞ ᱟᱯᱮᱭᱟ᱾ ᱥᱟᱱᱛᱟᱲ ᱥᱚᱢᱟᱡᱽ ᱨᱮᱭᱟᱜ ᱟᱭᱢᱟ ᱞᱟᱠᱪᱟᱨ ᱨᱮᱭᱟᱜ ᱡᱟᱦᱟᱸ ᱮᱠᱷᱚᱱ ᱟᱢᱟᱫᱮᱨ ᱢᱚᱧᱪᱮᱨ ᱥᱟᱢᱱᱮ ᱵᱤᱨ ᱥᱚᱦᱤᱫ ᱜᱚᱝᱜᱟᱨᱟᱢ ᱥᱤᱝ ᱟᱹᱫᱤᱵᱟᱹᱥᱤ ᱵᱷᱩᱢᱤᱡ ᱥᱩᱥᱟᱱ ᱫᱩᱨᱟᱝ ᱜᱟᱶᱛᱟᱨ নৃত্য পরিবেশন করবেন আমাদের এই মঞ্চের সামনে। আপনি অতি সত্বর আপনার দলকে নিয়ে মঞ্চে চলে আসুন। ᱠᱩᱲᱤ ᱦᱚᱯᱚᱱ ᱠᱚ ᱵᱟᱦᱟ ᱵᱚᱸᱜᱟ ᱨᱮ ᱵᱟᱝᱞᱮ ᱚᱰᱚᱠᱚᱜ ᱠᱟᱱᱟ ᱥᱮ ᱵᱟᱠᱚ ᱚᱰᱚᱠᱚᱜ ᱠᱟᱱᱟ, ᱛᱚ ᱦᱚᱸᱜᱼᱚᱭ ᱡᱮᱢᱚᱱ ᱱᱤᱛᱚᱜ ᱦᱚᱸᱜᱼᱚᱭ ᱱᱚᱰᱮ ᱞᱮ ᱥᱚᱢᱚᱭ 10 ᱢᱤᱱᱤᱴ᱾ ᱛᱚ ᱱᱚᱣᱟ ᱡᱮᱢᱚᱱ ᱥᱚᱢᱚᱭ 10 ᱢᱤᱱᱤᱴ᱾ ᱜᱚᱴᱟ ᱢᱮᱥᱮᱡᱽ ᱮ ᱮᱢ ᱫᱟᱲᱮᱭᱟᱜ ᱢᱟ, ᱢᱟᱱᱮ ᱜᱚᱴᱟ ᱯᱟᱥᱱᱟᱣ ᱫᱟᱲᱮᱭᱟᱜ ᱢᱟ ᱡᱮ ᱟᱞᱮ ᱡᱮ ᱱᱚᱜᱼᱚᱭ ᱞᱮ ᱮᱱᱮᱡ ᱠᱮᱫᱟ, ᱡᱮᱢᱚᱱ ᱠᱚ ᱵᱩᱡᱽ ᱢᱟ ᱡᱮ ᱦᱮᱸ, ᱟᱵᱚ ᱥᱟᱱᱛᱟᱲ ᱥᱚᱢᱟᱡᱽ ᱨᱮ ᱱᱚᱣᱟ ᱵᱟᱦᱟ ᱥᱮ ᱵᱟᱦᱟ ᱮᱱᱮᱡ ᱥᱮᱨᱮᱧ ᱢᱮᱱᱟᱜᱼᱟ ᱥᱮ ᱫᱟᱸᱥᱟᱭ ᱮᱱᱮᱡ ᱥᱮᱨᱮᱧ ᱢᱮᱱᱟᱜᱼᱟ, ᱱᱚᱣᱟ ᱫᱚ ᱟᱵᱚ ᱟᱹᱰᱤ ᱜᱟᱱ ᱞᱟᱹᱠᱛᱤ ᱠᱟᱱ ᱛᱟᱵᱚᱱᱟ᱾ ᱱᱚᱣᱟ ᱟᱵᱚᱣᱟᱜ ᱥᱟᱱᱛᱟᱲ ᱥᱚᱢᱟᱡᱽ ᱨᱮ ᱵᱟᱧᱪᱟᱣ ᱫᱚᱦᱚ ᱥᱮ ᱢᱤᱫᱴᱟᱝ ᱥᱚᱢᱟᱡᱽ ᱨᱮ ᱮᱱᱮᱡ ᱥᱮᱨᱮᱧ ᱛᱟᱞᱟ ᱛᱮᱜᱮ ᱛᱚ ᱩᱱᱤ ᱫᱚ ᱩᱛᱱᱟᱹᱜᱼᱟ᱾ ᱛᱚ ᱱᱚᱣᱟ ᱡᱩᱫᱤ ᱵᱟᱝ ᱛᱟᱦᱮᱱ ᱛᱟᱵᱚᱱᱟ, ᱛᱚ ᱟᱵᱚ ᱥᱟᱱᱛᱟᱲ ᱥᱚᱢᱟᱡᱽ ᱫᱚ ᱫᱤᱱ ᱫᱤᱱ ᱛᱮᱫᱚ ᱟᱫᱚᱜᱼᱟ᱾ ᱛᱚ ᱱᱚᱜᱼᱚ ᱱᱚᱣᱟ ᱜᱮ ᱥᱟᱢᱟᱝ ᱠᱟᱱᱟ ᱟᱨᱠᱤ᱾ ᱵᱷᱩᱢᱤᱡᱽ ᱦᱚᱲ ᱠᱟᱡᱮ ᱵᱷᱟᱥᱟ ᱨᱮ ᱯᱚᱦᱤᱞ ᱥᱩᱥᱩᱱ ᱜᱚᱨᱟ᱾ ᱡᱚᱦᱟᱨ ᱫᱤᱥᱚᱢ ᱨᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱧᱪᱤᱛᱟ ᱫᱩᱞᱮ᱾ ᱤᱧᱟᱹᱜ ᱫᱚ ᱡᱚᱦᱟᱨ ᱫᱤᱥᱚᱢ ᱨᱮ᱾ ᱚᱠᱟ ᱠᱷᱚᱱᱮᱢ ᱦᱮᱡ ᱟᱠᱟᱱ ᱛᱮ ᱟᱢ? ᱦᱮᱸ, ᱤᱧ ᱫᱩᱧ ᱦᱮᱡ ᱠᱟᱱᱟ ᱪᱟᱞᱛᱷᱟ ᱠᱷᱚᱱ᱾ ᱟᱪᱪᱷᱟ, ᱱᱚᱰᱮ ᱧᱮᱧᱮᱞ ᱜᱮᱢ ᱦᱮᱡ ᱟᱠᱟᱱᱟᱢ? ᱦᱮᱸ, ᱧᱮᱧᱮᱞ ᱦᱚᱸ ᱟᱨ ᱥᱟᱶᱛᱮ ᱟᱞᱮ ᱦᱚᱸᱞᱮ ᱟᱹᱜᱩ ᱟᱠᱟᱫᱼᱟ᱾ ᱪᱮᱫ ᱯᱮ ᱟᱹᱜᱩ ᱟᱠᱟᱫᱟ? ᱟᱞᱮ ᱞᱮ ᱟᱹᱜᱩ ᱞᱮᱫᱟ ᱵᱟᱦᱟ ᱮᱱᱮᱡ᱾ ᱦᱳᱭ᱾ ᱟᱪᱪᱷᱟ, ᱟᱯᱮ ᱩᱫᱩᱜ ᱠᱮᱫᱟ ᱯᱮ? ᱦᱮᱸ, ᱩᱫᱩᱜ ᱠᱮᱫᱟᱞᱮ᱾ ᱛᱤᱱᱟᱹᱜ ᱜᱟᱱ ᱦᱚᱲ ᱯᱮ ᱨᱟᱹᱥᱠᱟᱹ ᱦᱚᱪᱚ ᱠᱮᱫ ᱠᱚᱣᱟ ᱱᱚᱣᱟ ᱩᱫᱩᱜ ᱠᱟᱛᱮ? ᱟᱞᱮ ᱢᱚᱴᱟᱢᱩᱴᱤ ᱟᱭᱢᱟ ᱦᱚᱲ ᱜᱮ ᱨᱟᱹᱥᱠᱟᱹ ᱠᱚ ᱧᱟᱢ ᱠᱮᱫᱟ ᱟᱞᱮᱭᱟᱜ ᱮᱱᱮᱡ ᱥᱮᱨᱮᱧ ᱧᱮᱞ ᱠᱟᱛᱮ᱾ ᱜᱚᱢᱠᱮ, ᱪᱮᱫ ᱞᱮᱠᱟ ᱯᱩᱛᱷᱤ ᱟᱹᱠᱷᱨᱤᱧᱚᱜ ᱠᱟᱱᱟ ᱛᱮᱦᱮᱧ ᱱᱚᱰᱮ? ᱜᱚᱢᱠᱮ, ᱛᱮᱦᱮᱧ ᱫᱚ ᱱᱩᱠᱩ ᱥᱴᱩᱰᱮᱱᱴ ᱠᱚᱠᱚ ᱦᱮᱡ ᱟᱠᱟᱱᱟ, ᱱᱚᱜᱼᱚᱭ ᱡᱮ ᱯᱩᱛᱷᱤ ᱠᱚᱠᱚ ᱧᱮᱞ ᱵᱟᱲᱟᱭᱮᱫᱟ᱾ ᱟᱫᱚ ᱵᱟᱝ ᱟᱹᱠᱷᱨᱤᱧᱚᱜ ᱨᱮᱦᱚᱸ ᱱᱚᱜᱼᱚᱭ ᱠᱚ ᱧᱮᱞ ᱮᱫᱟ, ᱵᱟᱰᱟᱭ ᱫᱟᱠᱚ ᱡᱮ ᱥᱟᱱᱛᱟᱲᱤ ᱯᱩᱛᱷᱤ ᱢᱮᱱᱟᱜ ᱜᱮᱭᱟ᱾ ᱟᱫᱚ ᱟᱹᱰᱤ ᱠᱩᱥᱤ ᱞᱤᱧ ᱵᱩᱡᱷᱟᱹᱣ ᱮᱫᱟ, ᱨᱟᱹᱥᱠᱟᱹ ᱞᱤᱧ ᱵᱩᱡᱷᱟᱹᱣ ᱮᱫᱟ, ᱟᱹᱰᱤ ᱜᱚᱨᱚᱵᱽ ᱞᱤᱧ ᱟᱴᱠᱟᱨ ᱮᱫᱟ᱾ ᱟᱪᱪᱷᱟ᱾ ᱟᱯᱮ ᱪᱮᱫ ᱯᱩᱛᱷᱤ ᱯᱮ ᱠᱤᱨᱤᱧ ᱠᱮᱫᱟ ᱥᱮ ᱮᱢᱱᱤ ᱜᱮᱯᱮ ᱧᱮᱞ ᱮᱫᱟ? ᱧᱮᱞᱟ, ᱟᱞᱮ ᱫᱚᱞᱮ ᱧᱮᱞᱮᱜᱼᱟ᱾ ᱮᱱᱮᱡ ᱥᱮᱨᱮᱧ ᱚᱠᱟ ᱠᱷᱚᱱᱟᱜ ᱯᱮ ᱦᱮᱡ ᱟᱠᱟᱱ ᱛᱮ? ᱟᱞᱮ ᱫᱚ ᱚᱱᱟ ᱥᱟᱞᱵᱚᱱᱤ, ᱚᱱᱟ ᱨᱩᱫᱩᱲᱟᱹ, ᱵᱟᱸᱠᱩᱲᱟ ᱫᱚ ᱨᱩᱫᱩᱲᱟᱹ ᱛᱟᱞᱮ ᱟᱨᱠᱤ, ᱚᱸᱰᱮ ᱠᱷᱚᱱ ᱞᱮ ᱦᱮᱡ ᱟᱠᱟᱱᱟ᱾ ᱟᱪᱪᱷᱟ, ᱱᱚᱣᱟ ᱮᱱᱮᱡ ᱥᱮᱨᱮᱧ ᱨᱮ ᱟᱯᱮ ᱛᱤᱱᱟᱹᱜ ᱜᱟᱱ ᱜᱚᱲᱚ ᱥᱚᱯᱚᱦᱚᱫ ᱯᱮ ᱧᱟᱢ ᱮᱫᱟ ᱮᱱᱮᱡ ᱥᱮᱨᱮᱧ? ᱜᱚᱲᱚ ᱥᱚᱯᱚᱦᱚᱫ ᱢᱮᱱ ᱛᱮᱫᱚ ᱚᱱᱠᱟ ᱞᱮᱠᱟ ᱫᱚ ᱵᱟᱞᱮ ᱧᱟᱢ ᱠᱟᱫᱟ ᱥᱚᱨᱠᱟᱨᱤ ᱵᱷᱟᱵᱽ ᱛᱮᱫᱚ ᱟᱨᱠᱤ᱾ ᱟᱪᱪᱷᱟ, ᱱᱚᱣᱟ ᱮᱱᱮᱡ ᱥᱮᱨᱮᱧ ᱫᱚ ᱚᱠᱟ ᱞᱮᱠᱟ ᱵᱷᱟᱵᱽ ᱛᱮ ᱦᱩᱭᱩᱜ ᱠᱟᱱ ᱛᱮ? ᱱᱚᱣᱟ ᱫᱚ ᱛᱤᱦᱤᱧ ᱫᱚ ᱞᱮᱢᱯᱥ ᱠᱷᱚᱱ ᱦᱩᱭᱩᱜ ᱠᱟᱱᱟ ᱛᱚ, ᱦᱮᱯᱨᱟᱣ ᱞᱮᱠᱟ ᱛᱮᱜᱮ ᱦᱩᱭᱩᱜ ᱠᱟᱱᱟ ᱛᱤᱦᱤᱧ ᱫᱚ᱾ ᱟᱫᱚ ᱚᱱᱟ ᱦᱮᱯᱨᱟᱣ ᱨᱮ ᱥᱮᱞᱮᱫᱚᱜ ᱞᱟᱹᱜᱤᱫ ᱜᱮ ᱟᱞᱮ ᱞᱮ ᱦᱮᱡ ᱠᱟᱱᱟ᱾ ᱟᱯᱮ ᱮᱱᱮᱡ ᱥᱮᱨᱮᱧ ᱞᱟᱹᱜᱤᱫ ᱚᱠᱟ ᱠᱷᱚᱱᱟᱜ ᱯᱮ ᱦᱮᱡ ᱟᱠᱟᱱᱟ? ᱱᱚᱣᱟ ᱮᱱᱮᱡ ᱥᱮᱨᱮᱧ ᱨᱮ ᱛᱤᱱᱟᱹᱜ ᱜᱟᱱ ᱟᱯᱮ ᱨᱟᱹᱥᱠᱟᱹ ᱯᱮ ᱧᱟᱢᱟ? ᱟᱹᱰᱤ ᱜᱮ ᱦᱮᱡ ᱠᱟᱱᱟ, ᱟᱸᱡᱚᱢ ᱠᱟᱛᱮ ᱫᱚ ᱠᱷᱩᱵ ᱵᱷᱟᱜᱮ ᱱᱚᱣᱟ ᱚᱠᱟ ᱞᱮᱠᱟ ᱵᱷᱟᱵᱽᱛᱮ ᱚᱱᱩᱥᱴᱷᱟᱱ ᱦᱩᱭᱩᱜ ᱠᱟᱱᱟ? ᱱᱚᱣᱟ ᱞᱮᱢᱯᱥ, ᱜᱟᱨᱰᱤᱭᱟᱱ ᱞᱮᱢᱯᱥ ᱥᱳᱥᱟᱭᱴᱤ, ᱢᱚᱦᱤᱞᱟ ᱜᱨᱩᱯ ᱨᱮᱱᱟᱜ ᱱᱚᱣᱟ ᱡᱟᱦᱟᱸ ᱮᱱᱮᱡ ᱥᱮᱨᱮᱧ ᱦᱩᱭᱩᱜ ᱠᱟᱱᱟ, ᱠᱷᱩᱵ ᱵᱷᱟᱜᱮ ᱦᱩᱭᱩᱜ ᱠᱟᱱᱟ᱾ ᱱᱚᱝᱠᱟ ᱠᱟᱛᱮ ᱟᱨᱚ ᱵᱷᱚᱵᱤᱥᱥᱚᱛ ᱨᱮ ᱠᱚ ᱥᱮᱬᱟ ᱤᱫᱤᱭᱟᱠᱚ ᱟᱨᱚ᱾ মুখ্যমন্ত্রী মমতা বন্দ্যোপাধ্যায়ের অনুপ্রেরণায় সারা রাজ্য জুড়ে যে সমস্ত ল্যাম্পসগুলো আছে, যেখানে তপশিলি উপজাতি মানুষদের নিয়ে ল্যাম্পস গড়া হয়েছে, সেই ল্যাম্পসগুলোর এলাকায় শিল্পী হারিয়ে যাওয়া সংস্কৃতিকে পুনরুদ্ধারের চেষ্টায় তারা সমবেত প্রচেষ্টার মধ্য দিয়ে বিভিন্ন সংস্কৃতির বিভিন্ন আঙ্গিক তুলে ধরার চেষ্টা করছে। আজ কাটিয়াম ল্যাম্পসে এখানে যে 32টি মৌজা এই ল্যাম্পসের অন্তর্গত, এই 32টি মৌজার যে সমস্ত তপশিলি উপজাতি সম্প্রদায়ের মানুষ যথা শবর, ভূমিজ, সাঁওতাল, এই সমস্ত কোড়া, মুদি, এই সমস্ত মানুষেরা চিরাচরিত প্রথা অনুযায়ী হারিয়ে যাওয়া সংস্কৃতিকে বাংলার মুখ্যমন্ত্রীর সঙ্গে তাল মিলিয়ে তুলে ধরার চেষ্টা করছেন। সারা বিশ্বব্যাপী যেন এই সংস্কৃতি, বাংলার সংস্কৃতি জাগ্রত হয়, মানুষ দেখে শিখে এবং শিখে এগিয়ে চলুক বাংলা, এগিয়ে চলুক ভারতবর্ষ, গোটা বিশ্ব এক হোক। ᱠᱚᱣᱟᱜ ᱱᱟᱱᱟ ᱦᱩᱱᱟᱹᱨ ᱮᱱᱮᱡ ᱛᱟᱞᱟᱛᱮ, ᱢᱮᱱᱠᱷᱟᱱ ᱵᱟᱦᱟ, ᱫᱚᱝ, ᱞᱟᱜᱽᱲᱮ, ᱵᱟᱦᱟ, ᱥᱚᱦᱨᱟᱭ, ᱟᱨᱦᱚᱸ ᱟᱹᱫᱤᱵᱟᱹᱥᱤ ᱠᱚ ᱢᱮᱱᱟᱜ ᱠᱚᱣᱟ, ᱡᱮᱢᱚᱱ ᱥᱚᱢᱯᱚᱨ ᱢᱮᱱᱟᱜ ᱠᱚᱣᱟ, ᱠᱚᱲᱟ ᱥᱚᱢᱟᱡᱽ ᱢᱮᱱᱟᱜ ᱠᱚᱣᱟ, ᱵᱷᱩᱢᱤᱡᱽ ᱥᱚᱢᱟᱡᱽ ᱢᱮᱱᱟᱜ ᱠᱚᱣᱟ, ᱩᱱᱠᱩᱣᱟᱜ ᱦᱚᱸᱞᱮ ᱥᱟᱹᱛ ᱥᱟᱯᱲᱟᱣ ᱠᱟᱫᱟ᱾ ᱢᱮᱱᱠᱷᱟᱱ ᱱᱚᱣᱟ ᱩᱫᱽᱫᱮᱥᱥᱚ ᱫᱚ ᱯᱟᱹᱦᱤᱞ ᱫᱚ ᱵᱟᱝ ᱛᱟᱦᱮᱸ ᱠᱟᱱᱟ᱾ ᱱᱩᱭ ᱥᱚᱨᱠᱟᱨ ᱦᱮᱡ ᱠᱟᱛᱮ ᱜᱮ ᱛᱮᱦᱮᱧ ᱟᱵᱚ ᱟᱹᱫᱤᱵᱟᱹᱥᱤ ᱪᱮᱛᱟᱱ ᱨᱮ ᱱᱚᱣᱟ ᱮᱱᱮᱡ ᱥᱮᱨᱮᱧ ᱛᱟᱞᱟᱛᱮ ᱟᱵᱚᱣᱟᱜ ᱡᱟᱛᱮ ᱞᱟᱹᱭ ᱞᱟᱠᱪᱟᱨ, ᱮᱱᱮᱡ ᱥᱮᱨᱮᱧ, ᱡᱟᱹᱛᱤ ᱫᱷᱚᱨᱚᱢ ᱵᱟᱹᱡᱟᱹᱭ ᱛᱟᱦᱮᱱ ᱢᱟ, ᱚᱱᱟ ᱞᱟᱹᱜᱤᱫ ᱛᱮ ᱱᱩᱭ ᱢᱮᱫ ᱮ ᱞᱩᱛᱩᱨ ᱠᱟᱫᱟ᱾ ᱚᱱᱟ ᱠᱷᱟᱹᱛᱤᱨ ᱜᱮ ᱛᱮᱦᱮᱧ ᱦᱚᱸ ᱟᱞᱮ ᱠᱟᱴᱤᱭᱟᱢ ᱞᱮᱢᱯᱥ ᱯᱟᱦᱴᱟ ᱠᱷᱚᱱ ᱞᱮ ᱥᱟᱹᱛ ᱥᱟᱯᱲᱟᱣ ᱠᱟᱫᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱥᱟᱱᱟᱢ ᱥᱟᱱᱟᱢ ᱠᱚᱜᱮ ᱡᱚᱦᱟᱨ᱾